ᱟᱫᱚ ᱟᱵᱚ ᱫᱚ ᱱᱟᱦᱟᱜ ᱵᱟᱦᱟ ᱥᱟᱶᱛᱮ ᱞᱟᱜᱽᱬᱮ ᱥᱮ ᱞᱟᱸᱜᱟ ᱮᱲᱮ, ᱱᱚᱣᱟ ᱫᱚ ᱱᱟᱦᱟᱜ ᱡᱟᱣ ᱜᱮᱵᱚᱱ ᱮᱱᱮᱡ ᱛᱟᱦᱮᱸ ᱫᱚ᱾ ᱵᱟᱦᱟ ᱨᱮᱦᱚᱸ, ᱥᱚᱦᱨᱟᱭ ᱨᱮᱦᱚᱸ, ᱥᱟᱱᱟᱢ ᱫᱤᱱ ᱜᱮ ᱞᱟᱜᱽᱬᱮ ᱫᱚᱵᱚᱱ ᱮᱱᱮᱡ ᱜᱮᱭᱟ᱾ ᱥᱟᱱᱟᱢ ᱵᱚᱸᱜᱟ ᱵᱩᱨᱩ ᱠᱚᱨᱮ ᱜᱮ ᱞᱟᱜᱽᱬᱮ ᱫᱚ ᱱᱟᱦᱟᱜ ᱟᱵᱚ ᱫᱚ ᱮᱱᱮᱡ ᱜᱮᱭᱟᱵᱚᱱ᱾ ᱟᱫᱚ ᱚᱱᱟᱜᱮ ᱠᱷᱟᱴᱚ ᱢᱟᱪᱷᱟᱛᱮ ᱢᱤᱫᱴᱮᱱ ᱱᱟᱦᱟᱜ ᱞᱟᱜᱽᱬᱮ ᱥᱮᱨᱮᱧ ᱤᱧ ᱟᱹᱲᱛᱤᱭᱟᱵᱚᱱᱟ᱾ ᱠᱷᱟᱴᱚ ᱠᱷᱟᱴᱚ ᱜᱮ᱾ ᱵᱟᱧᱪᱟᱣ ᱞᱟᱹᱜᱤᱫ ᱟᱵᱚᱣᱟᱜ ᱢᱩᱠᱷᱚᱱ ᱢᱮᱱᱟᱜᱼᱟ ᱡᱮ ᱟᱵᱚ ᱫᱚ ᱟᱹᱞᱤᱧᱟᱜ ᱧᱩᱛᱩᱢ ᱫᱚ ᱥᱩᱵᱷᱟᱥ ᱪᱚᱱᱫᱨᱚ ᱢᱩᱨᱢᱩ᱾ ᱪᱮᱫᱟᱜ ᱡᱮ ᱟᱹᱛᱩ ᱛᱟᱹᱞᱤᱧ ᱫᱚ ᱵᱟᱜᱽᱫᱩᱰᱤ᱾ ᱟᱨ ᱟᱹᱞᱤᱧ ᱫᱚ ᱱᱟᱦᱟᱜ ᱱᱤᱭᱩ ᱪᱮᱛᱱᱟ ᱨᱩᱥᱤᱠᱟ ᱟᱠᱷᱲᱟ ᱵᱚᱲᱵᱟᱹᱫ ᱯᱟᱦᱴᱟ ᱥᱮᱫ ᱠᱷᱚᱱ ᱞᱤᱧ ᱥᱮᱴᱮᱨ ᱟᱠᱟᱱᱟ᱾ ᱵᱟᱦᱟ ᱥᱟᱸᱫᱮᱥ ᱨᱟᱹᱥᱠᱟᱹ ᱢᱚᱰᱨᱟ ᱟᱹᱜᱩ ᱠᱟᱛᱮ᱾ ᱞᱟᱹᱠᱛᱤ ᱠᱟᱱᱟ ᱟᱵᱚᱣᱟᱜ ᱱᱚᱣᱟ ᱮᱱᱮᱡ ᱥᱮᱨᱮᱧ ᱢᱟᱫᱽᱫᱷᱚᱢ ᱵᱟᱦᱟ ᱫᱚ ᱟᱵᱚᱣᱟᱜ ᱛᱤᱱᱟᱹᱜ ᱞᱟᱹᱠᱛᱤᱭᱟ, ᱛᱤᱱᱟᱹᱜ ᱤᱭᱟᱹ ᱵᱩᱡᱷᱟᱹᱣ ᱞᱮᱠᱷᱟᱱ ᱢᱟᱱᱮ ᱟᱨᱚ ᱞᱟᱦᱟ ᱥᱮᱫ ᱱᱚᱣᱟ ᱵᱟᱠᱷᱨᱟ ᱛᱮ ᱟᱵᱮᱱ ᱪᱮᱫ ᱵᱮᱱ ᱞᱟᱹᱭᱟ? ᱦᱮᱸ, ᱟᱵᱚᱣᱟᱜ ᱵᱟᱦᱟ ᱵᱚᱸᱜᱟ ᱫᱚ ᱡᱚᱛᱚ ᱵᱚᱸᱜᱟ ᱠᱷᱚᱱᱟᱜ ᱞᱟᱹᱴᱩ ᱵᱚᱸᱜᱟ ᱠᱟᱱᱟ ᱥᱮ ᱢᱟᱨᱟᱝ ᱵᱚᱸᱜᱟ ᱠᱟᱱ ᱛᱟᱵᱚᱱᱟ᱾ ᱟᱵᱚᱣᱟᱜ ᱯᱨᱚᱛᱷᱚᱢ ᱱᱚᱣᱟ ᱱᱮᱥᱟᱜ ᱢᱟᱱᱮ ᱱᱟᱣᱟ ᱥᱮᱨᱢᱟ ᱨᱮᱱᱟᱜ ᱢᱟᱨᱟᱝ ᱵᱚᱸᱜᱟ ᱵᱩᱨᱩ ᱫᱚ ᱵᱟᱦᱟ ᱜᱮ ᱠᱟᱱ ᱛᱟᱵᱚᱱᱟ᱾ ᱟᱨ ᱱᱚᱣᱟ ᱫᱚ ᱟᱹᱰᱤ ᱞᱟᱹᱠᱛᱤᱭᱟᱱᱟᱜ ᱠᱟᱱ ᱛᱟᱵᱚᱱᱟ, ᱪᱮᱫᱟᱜ ᱥᱮ ᱟᱵᱚ ᱵᱟᱦᱟ ᱵᱟᱵᱚᱱ ᱵᱚᱸᱜᱟ ᱞᱮᱱᱠᱷᱟᱱ ᱱᱟᱣᱟ ᱟᱲᱟᱜ ᱥᱟᱠᱟᱢ ᱡᱚ ᱵᱤᱞᱤ ᱠᱚ ᱵᱟᱵᱚᱱ ᱡᱚᱢᱟ᱾ ᱚᱱᱟ ᱤᱭᱟᱹᱛᱮ ᱟᱵᱚ ᱫᱚ ᱵᱟᱦᱟ ᱵᱚᱸᱜᱟ ᱛᱟᱭᱚᱢ ᱜᱮ ᱚᱱᱟ ᱠᱚᱫᱚ ᱵᱚᱱ ᱡᱟ ᱡᱚᱴᱮᱫᱟ ᱥᱮ ᱵᱚᱱ ᱡᱚᱢᱟᱵᱚᱱ᱾ ᱟᱪᱪᱷᱟ, ᱱᱮᱛᱟᱨ ᱫᱚ ᱡᱟᱫᱟ ᱞᱤᱧ ᱧᱮᱞ ᱮᱫᱟ, ᱚᱞᱚᱜ ᱯᱟᱲᱦᱟᱣ ᱠᱟᱛᱮ ᱦᱚᱸ ᱱᱚᱣᱟ ᱟᱵᱚᱣᱟᱜ ᱞᱟᱭᱼᱞᱟᱠᱪᱟᱨ ᱫᱚ ᱵᱟᱠᱚ ᱥᱮᱬᱟ ᱫᱟ᱾ ᱱᱚᱣᱟ ᱵᱟᱠᱷᱨᱟ ᱛᱮ ᱟᱵᱮᱱ ᱱᱮᱛᱟᱨ ᱠᱚ ᱠᱚᱲᱟ ᱠᱩᱲᱤ ᱪᱮᱫ ᱵᱮᱱ ᱥᱟᱸᱫᱮᱥ ᱵᱮᱱ ᱮᱢᱟ ᱠᱚᱣᱟ? ᱱᱤᱛᱚᱜ ᱧᱮᱞᱚᱜ ᱠᱟᱱᱟ ᱡᱮ ᱟᱵᱚᱣᱟᱜ ᱚᱞ ᱯᱟᱲᱦᱟᱣ ᱵᱟᱝ ᱠᱷᱟᱹᱛᱤᱨ ᱛᱮ, ᱟᱵᱚᱣᱟᱜ ᱥᱟᱦᱤᱛᱛᱚ, ᱟᱵᱚᱣᱟᱜ ᱤᱛᱤᱦᱟᱥ, ᱟᱵᱚᱣᱟᱜ ᱱᱟᱜᱟᱢ ᱵᱟᱝ ᱵᱟᱰᱟᱭ ᱠᱷᱟᱹᱛᱤᱨ ᱛᱮ ᱟᱵᱚ ᱮᱴᱟᱜ ᱮᱴᱟᱜ ᱯᱟᱹᱨᱥᱤ ᱛᱮᱵᱚᱱ ᱚᱞ ᱯᱟᱲᱦᱟᱜ ᱠᱟᱱᱟ, ᱡᱟᱦᱟᱸᱛᱮ ᱩᱱᱠᱩᱣᱟᱜ ᱯᱟᱹᱨᱥᱤ ᱥᱮ ᱩᱱᱠᱩᱣᱟᱜ ᱞᱟᱹᱭᱼᱞᱟᱠᱪᱟᱨ ᱵᱚᱱ ᱪᱮᱫ ᱮᱫᱟ᱾ ᱟᱨ ᱚᱱᱟ ᱤᱭᱟᱹᱛᱮ ᱟᱵᱚᱣᱟᱜ ᱡᱟᱦᱟᱸ ᱱᱩᱱᱟᱹᱜ ᱢᱟᱨᱟᱝ ᱢᱟᱨᱟᱝ ᱵᱚᱸᱜᱟ ᱵᱩᱨᱩ ᱛᱟᱵᱚᱱ, ᱯᱚᱨᱚᱵᱽ ᱯᱩᱱᱟᱹᱭ ᱛᱟᱵᱚᱱ, ᱱᱚᱣᱟ ᱠᱚ ᱵᱟᱵᱚᱱ ᱴᱷᱤᱠᱟᱹᱭ ᱫᱟᱵᱚᱱ, ᱵᱟᱵᱚᱱ ᱩᱨᱩᱢ ᱫᱟᱲᱮᱭᱟᱜ ᱠᱟᱱᱟ᱾ ᱚᱱᱟ ᱞᱮᱠᱟᱛᱮ ᱟᱵᱚᱨᱮᱱ ᱱᱟᱦᱟᱜ ᱡᱩᱣᱟᱹᱱ ᱠᱚᱲᱟ ᱠᱩᱲᱤ ᱠᱚ ᱱᱚᱜᱼᱚᱭ ᱱᱤᱛᱚᱜ ᱜᱮ ᱵᱟᱦᱟ ᱵᱚᱸᱜᱟ ᱪᱟᱹᱞᱩᱜ ᱠᱟᱱᱟ᱾ ᱱᱚᱣᱟ ᱵᱟᱦᱟ ᱵᱚᱸᱜᱟ ᱨᱮ ᱧᱮᱞᱚᱜ ᱠᱟᱱᱟ, ᱨᱚᱝ ᱠᱚᱠᱚ, ᱟᱹᱵᱤᱨ ᱠᱚ, ᱪᱮᱫ ᱠᱚᱠᱚ ᱵᱮᱵᱚᱦᱟᱨ ᱫᱟᱠᱚ, ᱱᱚᱣᱟ ᱫᱚ ᱮᱠᱟᱞ ᱜᱮ ᱵᱟᱝ ᱞᱟᱹᱠᱛᱤᱭᱟ᱾ ᱢᱟᱱᱮ ᱠᱟᱛᱷᱟ ᱦᱩᱭᱩᱜ ᱠᱟᱱᱟ, ᱮᱱᱟᱱ ᱵᱚᱱ ᱡᱟᱦᱟᱸ ᱠᱚᱨᱮ ᱵᱚᱱ ᱟᱸᱡᱚᱢ ᱵᱟᱲᱟ ᱟᱠᱟᱫ ᱜᱮᱭᱟ ᱡᱮ ᱠᱟᱨᱟᱢ ᱵᱤᱱᱛᱤ ᱛᱟᱞᱟᱛᱮ ᱯᱤᱞᱪᱩ ᱦᱟᱲᱟᱢ ᱯᱤᱞᱪᱩ ᱵᱩᱲᱦᱤ ᱨᱤᱱ ᱡᱟᱦᱟᱸᱭ ᱜᱟᱬᱟ ᱠᱚᱠᱚ ᱛᱟᱦᱮᱸ ᱞᱮᱱᱟ, ᱩᱱᱠᱩ ᱨᱮᱱ ᱵᱚᱝᱥᱚ ᱠᱚ ᱡᱟᱦᱟᱸᱭ ᱠᱚ ᱵᱟᱯᱞᱟ ᱞᱮᱱ ᱛᱟᱦᱮᱸᱧᱟ, ᱚᱱᱟ ᱰᱟᱦᱟᱨ ᱫᱷᱩᱲᱤ ᱛᱮᱠᱚ ᱤᱛᱩᱫ ᱥᱤᱸᱫᱩᱨ ᱞᱮᱱᱟ᱾ ᱟᱫᱚ ᱡᱩᱫᱤ ᱢᱟ ᱱᱤᱛᱚᱜ ᱧᱮᱞ ᱛᱟᱵᱚᱱ ᱯᱮ, ᱱᱤᱛᱚᱜ ᱡᱩᱫᱤ ᱟᱵᱚᱨᱮᱱ ᱡᱩᱣᱟᱹᱱ ᱠᱚᱲᱟ ᱠᱩᱲᱤ ᱠᱚ, ᱰᱟᱺᱜᱩᱣᱟᱹ ᱠᱚᱲᱟ ᱠᱩᱲᱤ ᱠᱚ ᱱᱤᱛᱚᱜ ᱨᱚᱝ ᱟᱹᱵᱤᱨ ᱛᱮᱠᱚ ᱮᱱᱮᱡᱟ, ᱛᱟᱦᱚᱞᱮ ᱠᱷᱟᱱ ᱤᱧ ᱢᱚᱱᱮᱭᱟ, ᱚᱱᱟ ᱫᱚ ᱤᱧᱟᱹᱜ ᱵᱤᱪᱟᱹᱨ ᱠᱟᱱᱟ, ᱡᱮ ᱱᱩᱠᱩ ᱫᱚᱠᱚ ᱪᱷᱟᱹᱰᱩᱭᱚᱜ ᱠᱟᱱ ᱛᱟᱵᱚᱱᱟ, ᱱᱩᱠᱩ ᱫᱚ ᱟᱵᱚ ᱵᱚᱸᱜᱟ ᱵᱩᱨᱩ ᱨᱮ ᱵᱟᱠᱚ ᱞᱮᱜᱚᱜ ᱛᱟᱵᱚᱱᱟ, ᱚᱱᱟᱛᱮ ᱟᱵᱚᱣᱟᱜ ᱚᱥᱟᱹᱜᱩᱱ ᱦᱩᱭᱩᱜ ᱠᱟᱱ ᱛᱟᱵᱚᱱᱟ᱾ ᱟᱫᱚ ᱱᱚᱣᱟ ᱤᱧᱟᱹᱜ ᱥᱟᱸᱫᱮᱥ ᱡᱮ ᱵᱟᱝ, ᱟᱵᱚ ᱫᱚ ᱱᱚᱜᱼᱚᱭ ᱮᱱᱟᱱ ᱜᱩᱨᱩ ᱞᱟᱹᱭ ᱠᱮᱫ ᱛᱟᱵᱚᱱᱟᱭ ᱡᱮ ᱡᱚᱠᱷᱚᱱ ᱥᱮᱸᱜᱮᱞ ᱫᱟᱜ ᱮ ᱡᱟᱹᱲᱤ ᱞᱮᱫᱟ, ᱞᱮᱴᱮᱵ ᱞᱮᱴᱮᱵ ᱡᱟᱦᱟᱸᱭ ᱠᱚᱠᱚ ᱡᱤᱵᱽ ᱡᱤᱭᱟᱹᱞᱤ ᱠᱚ ᱵᱟᱧᱪᱟᱣ ᱠᱚ ᱛᱟᱦᱮᱸ ᱞᱮᱱᱟ, ᱩᱱᱠᱩ ᱫᱚ ᱚᱱᱟ ᱵᱟᱦᱟ ᱫᱟᱜ ᱚᱱᱟ ᱴᱷᱤᱞᱤ ᱨᱮᱱᱟᱜ ᱵᱟᱦᱟ ᱫᱟᱜ ᱛᱮ ᱪᱷᱤᱢᱠᱟᱹᱣ ᱟᱛᱮ ᱩᱱᱠᱩ ᱫᱚᱠᱚ ᱡᱤᱭᱟᱹᱲ ᱞᱮᱱᱟ ᱥᱮ ᱠᱚ ᱡᱤᱣᱮᱫ ᱨᱩᱣᱟᱹᱲ ᱞᱮᱱᱟ᱾ ᱟᱫᱚ ᱱᱚᱣᱟ ᱫᱚ ᱟᱵᱚ ᱫᱚ ᱟᱹᱰᱤ ᱱᱤᱨᱟᱹᱭ ᱠᱟᱱ ᱛᱟᱵᱚᱱᱟ᱾ ᱱᱚᱣᱟ ᱫᱚ ᱟᱵᱚ ᱫᱚ ᱫᱟᱜ ᱥᱩᱢᱩᱝ ᱛᱮᱜᱮ ᱟᱨ ᱜᱟᱱᱚᱜ ᱥᱟᱹᱜᱟᱹᱭ ᱨᱮᱜᱮ ᱵᱚᱱ ᱮᱯᱮᱢ ᱪᱟᱯᱟᱞᱟ ᱵᱟᱦᱟ ᱫᱟᱜ ᱫᱚ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱮᱱ ᱞᱟᱹᱭ ᱥᱟᱰᱮᱭᱟᱫ ᱞᱮᱭᱟ ᱟᱨ ᱟᱹᱛᱩ ᱠᱚ ᱛᱟᱞᱟ ᱨᱮᱵᱮᱱ ᱞᱟᱹᱭᱟᱫ ᱠᱚᱣᱟ᱾ ᱟᱹᱰᱤ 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 ᱥᱟᱨᱦᱟᱣ᱾ ᱡᱚᱦᱟᱨ ᱜᱮ᱾ ᱚᱱᱟᱜᱮ ᱵᱮᱥᱤ ᱛᱮᱫ ᱜᱮᱠᱚ ᱟᱯᱱᱟᱨ ᱮᱫᱟ᱾ ᱟᱨ ᱟᱵᱚᱣᱟᱜ ᱟᱹᱫᱤ ᱨᱮᱱᱟᱜ ᱡᱟᱦᱟᱸ ᱮᱱᱮᱡ ᱥᱮᱨᱮᱧ ᱠᱟᱱ, ᱵᱟᱦᱟ ᱵᱚᱱ ᱠᱷᱟᱹᱞᱤ ᱰᱟᱭᱨᱮᱠᱴᱞᱤ ᱠᱩᱞᱤᱭᱟ ᱛᱚ᱾ ᱢᱮᱛᱟᱜ ᱠᱟᱱ, ᱫᱚᱝ ᱵᱚᱱ ᱢᱮᱛᱟᱜ ᱠᱟᱱ, ᱞᱟᱜᱽᱲᱮ ᱵᱚᱱ ᱢᱮᱛᱟᱜ ᱠᱟᱱ, ᱜᱚᱢᱠᱮ, ᱱᱚᱜᱼᱚᱭ, ᱦᱮᱸ, ᱠᱩᱞᱤ ᱵᱮᱱᱟ, ᱦᱮᱸ, ᱟᱵᱚ ᱞᱟᱹᱜᱤᱫ ᱵᱟᱦᱟ ᱫᱚ ᱛᱤᱱᱟᱹᱜ ᱞᱟᱹᱠᱛᱤᱭᱟ? ᱟᱵᱮᱱ ᱟᱸᱡᱚᱢ ᱵᱮᱱ, ᱱᱚᱣᱟ ᱠᱚᱥᱪᱮᱱ ᱵᱮᱱ ᱢᱮᱱᱟ, ᱦᱮᱸ, ᱟᱵᱚ ᱞᱟᱹᱜᱤᱫ ᱢᱟᱱᱮ ᱵᱟᱦᱟ ᱫᱚ ᱛᱤᱱᱟᱹᱜ ᱞᱟᱹᱠᱛᱤᱭᱟ? ᱴᱷᱤᱠ ᱜᱮᱭᱟ, ᱟᱵᱮᱱ ᱵᱮᱱ ᱞᱟᱹᱭ ᱜᱮᱭᱟ ᱡᱮ ᱟᱵᱚ ᱞᱟᱹᱜᱤᱫ ᱱᱚᱣᱟ ᱟᱵᱚᱣᱟᱜ ᱠᱟᱱ ᱜᱮᱭᱟ ᱟᱨ ᱟᱵᱚ ᱞᱟᱹᱜᱤᱫ ᱫᱚ ᱟᱹᱰᱤ ᱞᱟᱹᱠᱛᱤ ᱜᱮᱭᱟ, ᱥᱮᱫᱟᱭ ᱠᱷᱚᱱ ᱦᱟᱲᱟᱢ ᱠᱚ ᱢᱟᱱᱟᱣ ᱟᱹᱜᱩᱭᱮᱫ, ᱴᱷᱤᱠ ᱜᱮᱭᱟ ᱥᱮ? ᱩᱥᱠᱮ ᱵᱟᱫ ᱟᱵᱮᱱ ᱵᱮᱱ ᱮᱥᱮ ᱠᱮᱭᱟ, ᱛᱚ ᱧᱮᱞᱚᱜ ᱠᱟᱱᱟ ᱱᱤᱛᱚᱜ, ᱦᱮᱸ, ᱱᱟᱜᱟᱢ ᱨᱮ ᱧᱮᱞᱚᱜ ᱠᱟᱱᱟ ᱡᱮ ᱟᱵᱚ ᱥᱟᱱᱛᱟᱲ ᱜᱤᱫᱽᱨᱟᱹ ᱠᱚ ᱦᱮᱱᱟᱜ ᱠᱚᱣᱟ ᱥᱮ ᱢᱟᱨᱟᱝ ᱠᱚᱦᱚᱸ, ᱦᱮᱸ ᱥᱮ ᱵᱟᱝ? ᱠᱟᱹᱴᱤᱡ ᱞᱟᱹᱴᱩ ᱡᱚᱛᱚ ᱦᱚᱲ ᱜᱮ ᱵᱟᱦᱟ ᱵᱟᱝ ᱢᱟᱱᱟᱣ ᱠᱟᱛᱮ ᱦᱳᱞᱤ ᱠᱚ ᱢᱟᱱᱟᱣᱮᱫ ᱠᱟᱱᱟ᱾ ᱦᱮᱸ, ᱟᱵᱚᱣᱟᱜ ᱫᱚ ᱠᱟᱱᱟ ᱫᱟᱜ ᱛᱮᱠᱚ ᱮᱱᱮᱡᱼᱟ, ᱢᱮᱱᱠᱷᱟᱱ ᱨᱚᱝ ᱛᱮ ᱮᱱᱮᱡ ᱦᱚᱸ ᱧᱮᱞᱚᱜ ᱠᱟᱱᱟ᱾ ᱪᱮᱫᱟᱜ ᱧᱮᱞᱚᱜ ᱠᱟᱱᱟ? ᱴᱷᱤᱠ, ᱱᱤᱱᱟᱹᱜ ᱜᱮ ᱵᱤᱥᱚᱭ ᱫᱚ᱾ ᱡᱮ ᱛᱮᱦᱮᱧ ᱦᱚᱸ ᱟᱞᱮ ᱨᱤᱜᱤᱲ ᱢᱚᱱᱮ ᱢᱮᱱᱟᱜ ᱛᱟᱞᱮᱭᱟ ᱱᱚᱣᱟ ᱮᱱᱮᱡ ᱥᱮᱨᱮᱧ᱾